ᱤᱥᱥᱚᱨᱮ ᱥᱟᱨᱦᱟᱣ ᱠᱚᱜ ᱢᱟ᱾ ᱟᱯᱮ ᱡᱚᱛᱚ ᱠᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟᱣᱟᱜ ᱫᱟᱭᱟ ᱫᱚ, ᱩᱱᱤᱭᱟᱜ ᱫᱩᱞᱟᱹᱲ ᱫᱚ ᱟᱵᱚ ᱛᱩᱞᱩᱡ ᱢᱮᱱᱟᱜᱼᱟ᱾ ᱟᱨ ᱛᱤᱦᱤᱧ ᱟᱢ ᱦᱩᱫᱤᱥ ᱞᱮᱜᱟᱭ ᱢᱮ, ᱱᱚᱣᱟ ᱟᱹᱛ ᱟᱨ ᱚᱠᱛᱮᱢ ᱧᱟᱢ ᱠᱟᱜᱼᱟ, ᱤᱥᱥᱚᱨᱟᱜ ᱠᱟᱛᱷᱟ ᱥᱮ ᱢᱤᱫᱴᱤᱡ ᱟᱢᱟᱜ ᱡᱤᱭᱚᱱ ᱨᱮ ᱢᱚᱡᱟᱜ ᱠᱟᱛᱷᱟ ᱵᱟᱰᱟᱭ ᱞᱟᱹᱜᱤᱫ, ᱟᱨ ᱚᱱᱟ ᱵᱟᱰᱟᱭ ᱠᱟᱛᱮ ᱟᱢ ᱟᱢᱟᱜ ᱢᱚᱱ ᱚᱱᱛᱚᱨ ᱥᱟᱯᱲᱟᱣ ᱞᱟᱹᱜᱤᱫ ᱱᱚᱣᱟ ᱟᱹᱛ ᱟᱨ ᱚᱠᱛᱮᱢ ᱧᱟᱢ ᱠᱟᱜᱼᱟ᱾ ᱮᱱᱛᱮᱫ ᱢᱤᱢᱤᱫ ᱢᱟᱱᱣᱟ ᱠᱚ ᱛᱤᱦᱤᱧ ᱱᱚᱣᱟ ᱫᱷᱟᱹᱨᱛᱤ ᱨᱮ ᱢᱮᱱᱟᱜ ᱠᱚᱣᱟ, ᱟᱫᱚ ᱥᱮᱛᱟᱜ ᱛᱚᱨᱟ ᱪᱮᱫ ᱪᱚ ᱪᱮᱫ ᱠᱷᱚᱵᱚᱨ ᱩᱱᱤᱭ ᱧᱟᱢ ᱜᱚᱫ ᱫᱟ᱾ ᱟᱫᱚ ᱩᱱᱤ ᱞᱟᱹᱜᱤᱫ ᱚᱱᱟ ᱠᱷᱚᱵᱚᱨ ᱥᱮ ᱚᱱᱟ ᱚᱠᱟᱭ ᱵᱟᱰᱟᱭᱮᱫ ᱠᱟᱱ, ᱚᱱᱟ ᱫᱚ ᱢᱚᱡᱟᱜ ᱞᱟᱹᱜᱤᱫ ᱠᱟᱱᱟ ᱥᱮ ᱞᱟᱵᱷ ᱞᱟᱹᱜᱤᱫ ᱠᱟᱱᱟ ᱥᱮ ᱞᱚᱠᱥᱟᱱ ᱞᱟᱹᱜᱤᱫ ᱠᱟᱱᱟ, ᱥᱮ ᱚᱱᱟᱛᱮ ᱡᱷᱚᱜᱽᱲᱟ ᱦᱩᱭᱩᱜ ᱠᱟᱱᱟ, ᱥᱮ ᱚᱱᱟᱛᱮ ᱨᱟᱸᱜᱟᱜ ᱠᱟᱱᱟ, ᱥᱮ ᱚᱱᱟᱛᱮ ᱪᱮᱫ ᱦᱩᱭᱩᱜ ᱠᱟᱱ ᱛᱟᱭᱟ? ᱯᱨᱚᱛᱮᱠ ᱢᱟᱱᱣᱟ ᱛᱤᱦᱤᱧ ᱱᱚᱣᱟ ᱫᱷᱟᱹᱨᱛᱤ ᱨᱮ ᱢᱮᱱᱟᱜ ᱠᱚ, ᱥᱮᱛᱟᱜᱚᱜ ᱠᱟᱱᱟ ᱟᱨ ᱥᱮᱛᱟᱜ ᱢᱟᱨᱥᱟᱞ ᱛᱚᱨᱟ ᱩᱱᱤ ᱫᱚ ᱠᱷᱚᱵᱚᱨᱮ ᱧᱟᱢ ᱜᱚᱫ ᱫᱟ, ᱡᱟᱦᱟᱱᱟᱜ ᱢᱤᱫᱴᱮᱱ ᱩᱱᱤ ᱫᱚᱭ ᱵᱟᱰᱟᱭ ᱜᱚᱫ ᱫᱟ, ᱚᱠᱚᱭ ᱪᱚᱭ ᱞᱟᱹᱭ ᱫᱤ ᱥᱮ ᱯᱟᱲᱦᱟᱣ ᱠᱟᱛᱮ ᱥᱮ ᱟᱸᱡᱚᱢ ᱠᱟᱛᱮ ᱥᱮ ᱵᱟᱨ ᱦᱚᱲ ᱠᱤᱱ ᱜᱟᱞᱢᱟᱨᱟᱜ ᱠᱟᱱ ᱛᱟᱦᱮᱸᱱᱟ, ᱚᱱᱟ ᱟᱸᱡᱚᱢ ᱠᱟᱛᱮ ᱪᱮᱫ ᱪᱚᱭ ᱵᱟᱰᱟᱭ ᱠᱮᱫᱟ᱾ ᱚᱱᱠᱟ ᱜᱮ ᱛᱤᱦᱤᱧ ᱟᱢᱟᱜ ᱡᱤᱭᱚᱱ ᱨᱮ ᱟᱢ ᱦᱩᱫᱤᱥ ᱞᱮᱜᱟᱭ ᱢᱮ, ᱱᱚᱣᱟ ᱟᱹᱛ ᱟᱨ ᱚᱠᱛᱮᱢ ᱧᱟᱢ ᱠᱟᱜᱼᱟ, ᱱᱚᱣᱟ ᱫᱚ ᱤᱥᱥᱚᱨᱟᱜ ᱠᱟᱛᱷᱟ, ᱢᱮᱛᱟᱜ ᱢᱮ ᱥᱚᱥᱛᱚᱨ ᱨᱮᱭᱟᱜ ᱠᱟᱛᱷᱟ ᱵᱟᱰᱟᱭ ᱠᱟᱛᱮ ᱟᱢᱟᱜ ᱢᱚᱱ ᱚᱱᱛᱚᱨ ᱥᱟᱯᱲᱟᱣ ᱨᱮᱭᱟᱜ ᱟᱹᱛ ᱟᱨ ᱚᱠᱛᱮᱢ ᱧᱟᱢ ᱠᱟᱜᱼᱟ᱾ ᱟᱫᱚ ᱞᱟᱹᱭ ᱠᱤᱭᱟᱹᱧ, ᱱᱚᱣᱟ ᱵᱷᱤᱰᱤᱭᱳ ᱫᱚ ᱞᱟᱦᱟ ᱥᱮᱫ ᱛᱚᱵᱮ ᱜᱮ ᱧᱮᱞ ᱢᱮ, ᱮᱱᱛᱮᱫ ᱩᱱᱠᱩ ᱠᱚ ᱞᱟᱹᱜᱤᱫ ᱠᱟᱱ ᱜᱮᱭᱟ, ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱟᱨ ᱟᱠᱚ ᱨᱮᱱ ᱟᱯᱱᱟᱨ ᱨᱮᱱ ᱵᱟᱵᱟᱧᱪᱟᱣᱤᱡ ᱢᱮᱱᱛᱮᱭ ᱟᱸᱜᱚᱪ ᱠᱟᱫᱮᱭᱟ ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱨᱮ ᱵᱤᱥᱣᱟᱹᱥ ᱢᱮᱱᱟᱜ ᱛᱟᱭᱟ ᱟᱨ ᱠᱚᱭᱡᱚᱝ ᱡᱤᱭᱚᱱᱮ ᱠᱷᱮᱢᱟᱣ ᱫᱟ, ᱮᱠᱮᱱ ᱚᱱᱠᱟᱱ ᱠᱚ ᱞᱟᱹᱜᱤᱫ ᱠᱟᱱᱟ᱾ ᱟᱫᱚ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱱᱮᱢ, ᱫᱟᱭᱟ ᱠᱟᱛᱮ ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱧᱮᱞᱟᱢ ᱟᱨ ᱵᱟᱠᱷᱟᱡ ᱫᱚ ᱨᱟᱸᱜᱟᱣ ᱦᱮᱡ ᱢᱟ ᱟᱨ ᱟᱭᱢᱟ ᱨᱚᱠᱚᱢᱟᱜ ᱩᱞᱴᱟᱹᱣ ᱯᱩᱞᱴᱟᱹᱣ ᱦᱩᱫᱤᱥ ᱠᱚ ᱦᱮᱡ ᱢᱟ᱾ ᱚᱱᱟ ᱤᱭᱟᱹᱛᱮ ᱡᱩᱫᱤᱢ ᱵᱟᱝ ᱠᱟᱱ ᱠᱷᱟᱡ, ᱤᱥᱥᱚᱨ ᱵᱟᱢ ᱥᱟᱨᱦᱟᱣ ᱫᱮ ᱠᱟᱱᱟ, ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱᱛᱮ ᱵᱟᱢ ᱟᱸᱜᱚᱪ ᱫᱮ ᱠᱟᱱᱟ, ᱵᱚᱭᱦᱟ, ᱟᱞᱚᱢ ᱧᱮᱞᱟ ᱱᱚᱣᱟ ᱫᱚ᱾ ᱫᱮᱞᱟ ᱛᱚᱵᱮ ᱵᱟᱝ ᱵᱤᱞᱚᱢ ᱠᱟᱛᱮ ᱵᱷᱤᱰᱤᱭᱳ ᱞᱟᱦᱟ ᱥᱮᱫ ᱧᱮᱞ ᱢᱮ ᱟᱨ ᱵᱟᱰᱟᱭ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱨᱮ ᱛᱤᱦᱤᱧ ᱟᱵᱚ ᱫᱚ ᱢᱮᱱᱟᱜ ᱵᱚᱱᱟ ᱟᱢ ᱱᱚᱜᱼᱚᱭ ᱟᱹᱛ ᱟᱨ ᱚᱠᱛᱮᱢ ᱧᱟᱢ ᱠᱟᱜᱼᱟ ᱤᱥᱥᱚᱨᱟᱜ ᱠᱟᱛᱷᱟᱢ ᱟᱸᱡᱚᱢ ᱞᱟᱹᱜᱤᱫ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱟᱢ ᱥᱮ ᱢᱤᱢᱤᱫ ᱵᱚᱭᱦᱟ ᱢᱤᱥᱨᱟ ᱠᱚ ᱛᱤᱦᱤᱧ ᱠᱚ ᱦᱩᱫᱤᱥ ᱫᱟ, ᱤᱧ ᱫᱚ ᱱᱚᱣᱟᱴᱟᱜ ᱮᱠᱫᱚᱢ ᱪᱤᱱᱛᱟᱹ ᱦᱮᱡ ᱟᱹᱧ ᱠᱟᱱᱟ, ᱤᱧ ᱫᱚ ᱱᱚᱣᱟ ᱜᱷᱟᱨᱚᱸᱡᱽ, ᱟᱞᱮ ᱚᱲᱟᱜ ᱨᱮ ᱡᱚᱢ ᱧᱩ ᱨᱮᱭᱟᱜ ᱟᱹᱰᱤ ᱛᱮᱫ ᱢᱩᱥᱠᱤᱞ ᱦᱩᱭᱩᱜ ᱠᱟᱱᱟ, ᱚᱱᱟ ᱤᱭᱟᱹᱛᱮ ᱮᱠᱫᱚᱢᱤᱧ ᱪᱤᱱᱛᱟᱹᱜ ᱠᱟᱱᱟ᱾ ᱟᱞᱮ ᱚᱲᱟᱜ ᱨᱮ ᱨᱩᱣᱟᱹ ᱦᱟᱹᱥᱩ ᱜᱮ ᱵᱟᱝ ᱪᱟᱵᱟᱜ ᱠᱟᱱᱟ, ᱤᱧ ᱫᱚ ᱚᱱᱟ ᱤᱭᱟᱹᱛᱮ ᱟᱹᱰᱤ ᱵᱷᱟᱵᱽᱱᱟ ᱨᱤᱧ ᱛᱟᱦᱮᱱ ᱠᱟᱱᱟ᱾ ᱪᱮᱫᱟᱜ ᱛᱮᱫ ᱚᱱᱟ ᱨᱩᱣᱟᱹ ᱦᱟᱹᱥᱩ ᱤᱭᱟᱹᱛᱮ ᱟᱭᱢᱟ ᱩᱛᱟᱹᱨ ᱡᱩᱢᱤ ᱡᱟᱭᱜᱟ ᱠᱚᱧ ᱵᱷᱚᱨᱱᱟ ᱠᱮᱫᱟ, ᱟᱹᱠᱷᱨᱤᱧ ᱠᱤᱫᱟᱹᱧ, ᱟᱨ ᱚᱱᱟ ᱨᱳᱜᱽ ᱫᱚ ᱵᱟᱝ ᱪᱟᱵᱟ ᱞᱮᱱᱟ᱾ ᱡᱟᱦᱟᱸᱭ ᱫᱚᱭ ᱪᱤᱱᱛᱟᱹᱜ ᱠᱟᱱᱟ, ᱤᱧ ᱫᱚ ᱡᱩᱢᱤ ᱡᱟᱭᱜᱟ ᱨᱮᱭᱟᱜ ᱠᱮᱥ ᱢᱚᱠᱚᱨᱫᱚᱢᱟ ᱵᱟᱝ ᱪᱟᱵᱟᱜ ᱠᱟᱱ ᱛᱤᱧᱟᱹ, ᱟᱭᱢᱟ ᱵᱚᱪᱷᱚᱨ ᱠᱷᱚᱡ ᱠᱮᱥ ᱤᱧ ᱞᱟᱹᱲᱦᱟᱹᱭ ᱠᱟᱱᱟ᱾ ᱡᱟᱦᱟᱸᱭ ᱫᱚᱭ ᱪᱤᱱᱛᱟᱹᱜ ᱠᱟᱱᱟ, ᱵᱚᱭᱦᱟ ᱵᱚᱭᱦᱟ ᱞᱤᱧ ᱡᱷᱚᱜᱽᱲᱟᱜ ᱠᱟᱱᱟ, ᱵᱟᱞᱮ ᱨᱚᱲ ᱡᱚᱝ ᱠᱟᱱᱟ, ᱜᱩᱛᱤᱭᱟᱹ ᱠᱚᱨᱮᱱ ᱠᱚ ᱮᱯᱮᱨ ᱦᱮᱸᱰᱮᱡ ᱫᱤᱧ ᱠᱟᱱᱟ, ᱥᱮᱠᱚ ᱵᱤᱪᱟᱹᱨ ᱵᱟᱹᱭᱥᱤ ᱫᱤᱧ ᱠᱟᱱᱟ, ᱟᱭᱢᱟ ᱨᱚᱠᱚᱢ ᱵᱷᱟᱵᱽᱱᱟ ᱪᱤᱱᱛᱟᱹ ᱨᱮ ᱤᱧᱤᱧ ᱯᱟᱲᱟᱜ ᱠᱟᱱᱟ᱾ ᱟᱫᱚ ᱱᱚᱣᱟ ᱤᱧᱟᱹᱜ ᱡᱤᱭᱚᱱ ᱨᱮ ᱱᱚᱝᱠᱟ ᱞᱮᱠᱟᱱᱟᱜ, ᱚᱱᱠᱟᱱ ᱚᱱᱠᱟᱱᱟᱜ ᱟᱭᱢᱟ ᱢᱩᱥᱠᱤᱞ ᱠᱚᱛᱮ ᱛᱤᱦᱤᱧ ᱟᱢ ᱫᱚ ᱪᱤᱱᱛᱟᱹ ᱨᱮᱢ ᱡᱟᱹᱵᱩᱱ ᱠᱟᱱᱟ, ᱵᱷᱟᱵᱽᱱᱟ ᱨᱮᱢ ᱡᱟᱹᱵᱩᱱ ᱠᱟᱱᱟ᱾ ᱨᱩᱣᱟᱹ ᱦᱟᱹᱥᱩ, ᱨᱤᱱ ᱠᱚᱨᱡᱟ, ᱠᱮᱥ ᱢᱚᱠᱚᱨᱫᱚᱢᱟ, ᱮᱯᱮᱨ ᱦᱮᱸᱰᱮᱡ, ᱡᱩᱨᱤᱯᱟᱹᱨᱤ ᱨᱮ ᱠᱟᱛᱷᱟ ᱵᱟᱝ ᱡᱩᱛᱩᱜ ᱠᱟᱱ, ᱚᱱᱮ ᱚᱱᱟ ᱛᱮᱦᱚᱸ ᱟᱢ ᱟᱹᱰᱤ ᱪᱤᱱᱛᱟᱹ ᱨᱮᱢ ᱛᱟᱦᱮᱱ ᱠᱟᱱᱟ᱾ ᱟᱢᱨᱮᱱ ᱜᱤᱫᱽᱨᱟᱹ ᱠᱚᱠᱚ ᱦᱟᱨᱟᱭᱮᱱᱟ ᱟᱨ ᱟᱢᱟᱜ ᱠᱟᱛᱷᱟ ᱠᱚ ᱛᱤᱦᱤᱧ ᱵᱟᱠᱚ ᱟᱸᱡᱚᱢ ᱫᱟ᱾ ᱠᱚᱭ ᱡᱚᱝ ᱞᱟᱹᱜᱤᱫ ᱟᱢᱮᱢ ᱦᱚᱦᱚ ᱟᱠᱚ ᱠᱟᱱᱟ, ᱪᱟᱦᱮ ᱫᱚᱭ ᱠᱩᱲᱤ ᱜᱤᱫᱽᱨᱟᱹ ᱠᱟᱱ ᱛᱟᱢ, ᱪᱟᱦᱮ ᱫᱚᱭ ᱠᱚᱲᱟ ᱜᱤᱫᱽᱨᱟᱹ ᱠᱟᱱ ᱛᱟᱢ, ᱪᱟᱦᱮ ᱫᱚ ᱠᱚᱞᱮᱡᱽ ᱨᱮ ᱯᱟᱲᱦᱟᱜ ᱠᱟᱱ ᱛᱟᱢ, ᱪᱟᱦᱮ ᱫᱚ ᱡᱟᱦᱟᱱᱟᱜ ᱮ ᱴᱨᱮᱱᱤᱝᱚᱜ ᱠᱟᱱ ᱛᱟᱢ, ᱛᱤᱦᱤᱧ ᱠᱚᱭ ᱡᱚᱝ ᱞᱟᱹᱜᱤᱫ ᱩᱱᱠᱩ ᱟᱯᱮ ᱢᱤᱫ ᱴᱷᱮᱡ ᱫᱩᱲᱩᱵ ᱠᱟᱛᱮ ᱞᱟᱹᱜᱤᱫ ᱮᱢ ᱦᱚᱦᱚ ᱟᱠᱚ ᱠᱟᱱᱟ᱾ ᱵᱟᱭᱵᱮᱞ ᱨᱮᱭᱟᱜ ᱢᱤᱢᱤᱫ ᱠᱟᱹᱞᱤ ᱯᱮ ᱯᱟᱲᱦᱟᱣ ᱠᱟᱛᱮ ᱯᱮ ᱠᱚᱭ ᱡᱚᱝᱟ, ᱚᱱᱟ ᱞᱟᱹᱜᱤᱫ ᱥᱤᱠᱷᱱᱟᱹᱛ ᱮᱢ ᱮᱢᱟ ᱠᱚ ᱠᱟᱱᱟ, ᱵᱟᱠᱚ ᱟᱸᱡᱚᱢ ᱫᱟ᱾ ᱟᱫᱚ ᱱᱚᱝᱠᱟ ᱞᱮᱠᱟᱱᱟᱜ ᱛᱮ ᱟᱢᱟᱜ ᱡᱤᱭᱚᱱ ᱨᱮ ᱚᱠᱟ ᱟᱢᱮᱢ ᱦᱩᱫᱤᱥ ᱡᱚᱝ ᱠᱟᱱ, ᱢᱤᱫᱴᱮᱡ ᱦᱩᱫᱤᱥ ᱨᱮᱭᱟᱜ ᱨᱳᱜᱽ ᱞᱟᱜᱟᱣ ᱠᱟᱜ ᱢᱮᱭᱟ᱾ ᱪᱮᱫ ᱞᱮᱠᱟ ᱦᱩᱭᱩᱜ ᱛᱤᱧᱟᱹ? ᱟᱨ ᱡᱩᱫᱤ ᱜᱤᱫᱽᱨᱟᱹ ᱟᱢᱨᱮᱱ ᱠᱚ ᱠᱟᱹᱴᱤᱡ ᱜᱮ ᱠᱷᱟᱡ, ᱛᱮᱦᱮᱧ ᱩᱱᱠᱩ ᱞᱟᱹᱜᱤᱫ ᱡᱟᱹᱨᱩᱲᱟᱜ ᱞᱟᱹᱠᱛᱤ ᱡᱤᱱᱤᱥ ᱠᱚ ᱵᱟᱢ ᱮᱢ ᱫᱟᱲᱮᱭᱟᱠᱚ ᱠᱟᱱᱟ᱾ ᱥᱚᱢᱚᱭ ᱟᱨ ᱚᱠᱛᱮ ᱨᱮ ᱠᱟᱹᱢᱤ ᱵᱟᱢ ᱧᱟᱢ ᱫᱟ, ᱟᱨᱮᱢ ᱠᱟᱹᱢᱤᱭᱮᱫ ᱠᱟᱱ ᱠᱷᱟᱡ ᱚᱱᱟ ᱯᱚᱭᱥᱟ ᱥᱟᱹᱦᱤ ᱥᱚᱢᱚᱭ ᱨᱮ ᱟᱢ ᱵᱟᱠᱚ ᱮᱢᱟᱣᱟᱢ ᱠᱟᱱᱟ᱾ ᱚᱱᱠᱟ ᱞᱮᱠᱟᱛᱮ ᱟᱢᱟᱜ ᱜᱷᱟᱨᱚᱸᱡᱽ ᱨᱮᱭᱟᱜ ᱞᱟᱹᱣᱠᱟᱹ ᱫᱚ ᱵᱟᱝ ᱪᱟᱞᱟᱜ ᱠᱟᱱ ᱛᱟᱢᱟ, ᱰᱩᱵᱩᱡ ᱰᱩᱵᱩᱡᱚᱜ ᱠᱟᱱᱟ᱾ ᱪᱮᱫ ᱞᱮᱠᱟ ᱞᱟᱹᱣᱠᱟᱹ ᱫᱟᱜ ᱪᱮᱛᱟᱱ ᱨᱮ ᱛᱟᱦᱮᱱ ᱠᱷᱟᱡ ᱟᱨ ᱦᱟᱱᱛᱮ ᱱᱟᱛᱮ ᱠᱚ ᱮ ᱵᱷᱟᱨᱰᱩ ᱦᱚᱭᱟ, ᱟᱫᱚ ᱚᱱᱟ ᱞᱟᱹᱣᱠᱟᱹ ᱫᱚ ᱦᱟᱱᱛᱮ ᱱᱟᱛᱮ ᱞᱟᱲᱟᱜᱼᱟ, ᱥᱚᱠᱚᱡᱚᱜᱼᱟ, ᱫᱟᱜ ᱵᱚᱞᱚᱜᱼᱟ᱾ ᱚᱱᱠᱟ ᱜᱮ ᱡᱤᱭᱚᱱ ᱨᱮ, ᱱᱚᱣᱟ ᱫᱷᱟᱹᱨᱛᱤ ᱨᱮ, ᱫᱷᱟᱹᱨᱛᱤ ᱛᱟᱲᱟᱢ ᱴᱩᱰᱟᱹᱝ ᱨᱮ ᱜᱷᱟᱨᱚᱸᱡᱽ ᱨᱮᱭᱟᱜ ᱞᱟᱹᱣᱠᱟᱹ ᱦᱚᱸ ᱩᱰᱩᱡ ᱰᱩᱵᱩᱡᱚᱜ ᱠᱟᱱ ᱛᱟᱵᱚᱱᱟ, ᱥᱚᱠᱚᱡᱚᱜ ᱠᱟᱱᱟ᱾ ᱟᱦᱟᱨ ᱥᱚᱠᱚᱡᱚᱜ ᱠᱟᱱ ᱠᱷᱟᱡ, ᱚᱱᱟᱨᱮ ᱪᱮᱫ ᱞᱮᱠᱟ ᱫᱟᱜ ᱵᱚᱞᱚᱜ ᱠᱟᱱᱟ, ᱚᱱᱠᱟ ᱜᱮ ᱫᱩᱠ ᱟᱨ ᱛᱟᱠᱞᱤᱯ ᱟᱵᱚ ᱜᱷᱟᱨᱚᱸᱡᱽ ᱨᱮ ᱵᱚᱞᱚᱜ ᱠᱟᱱᱟ᱾ ᱟᱫᱚ ᱛᱤᱦᱤᱧ ᱱᱚᱝᱠᱟ ᱞᱮᱠᱟ ᱟᱢᱮᱢ ᱦᱩᱫᱤᱥ ᱫᱟ, ᱱᱚᱣᱟ ᱢᱟᱹᱥᱤ ᱡᱤᱭᱚᱱ ᱨᱮ ᱤᱧ ᱫᱚ ᱚᱠᱚᱭ ᱱᱚᱣᱟ ᱠᱷᱚᱡ ᱮ ᱩᱰᱩᱝ ᱤᱧᱟᱹ? ᱤᱧ ᱱᱚᱣᱟ ᱚᱠᱟ ᱪᱤᱱᱛᱟᱹ ᱨᱮᱧ ᱯᱟᱲᱟᱣ ᱟᱠᱟᱱ, ᱚᱠᱟ ᱵᱷᱟᱵᱽᱱᱟ ᱨᱮᱧ ᱯᱟᱲᱟᱣ ᱟᱠᱟᱱ, ᱚᱠᱟ ᱦᱩᱫᱤᱥ ᱨᱮᱧ ᱯᱟᱲᱟᱣ ᱟᱠᱟᱱ, ᱚᱠᱚᱭ ᱱᱚᱣᱟ ᱠᱷᱚᱡ ᱮ ᱩᱰᱩᱝ ᱤᱧᱟᱹ? ᱛᱚᱵᱮ ᱛᱤᱦᱤᱧ ᱥᱚᱥᱛᱚᱨ ᱨᱮᱭᱟᱜ ᱠᱟᱛᱷᱟ ᱟᱢᱮ ᱢᱮᱛᱟᱢ ᱠᱟᱱᱟ ᱟᱨᱮᱢ ᱞᱟᱹᱭ ᱦᱚᱪᱚᱜ ᱠᱟᱱᱟ, ᱟᱢ ᱞᱟᱹᱜᱤᱫ ᱦᱚᱸ ᱵᱟᱧᱪᱟᱣ ᱢᱮᱱᱟᱜᱼᱟ, ᱟᱢ ᱞᱟᱹᱜᱤᱫ ᱦᱚᱸ ᱤᱥᱥᱚᱨᱟᱜ ᱫᱟᱭᱟ ᱢᱮᱱᱟᱜᱼᱟ᱾ ᱟᱫᱚᱧ ᱞᱟᱹᱭ ᱠᱮᱢᱟ, ᱟᱢ ᱞᱟᱹᱜᱤᱫ ᱩᱥᱠᱩᱨ ᱠᱟᱛᱷᱟ, ᱟᱨ ᱚᱱᱟ ᱠᱟᱛᱷᱟ ᱨᱮ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱨᱮ ᱡᱩᱫᱤ ᱟᱢᱮᱢ ᱯᱟᱹᱛᱭᱟᱹᱣ ᱞᱮᱱᱠᱷᱟᱡ, ᱤᱥᱥᱚᱨᱟᱜ ᱠᱟᱛᱷᱟ ᱨᱮ ᱟᱢᱮᱢ ᱯᱟᱹᱛᱭᱟᱹᱣ ᱞᱮᱱᱠᱷᱟᱡ, ᱫᱮᱞᱟ ᱛᱚᱵᱮ ᱢᱚᱱ ᱚᱱᱛᱚᱨ ᱥᱟᱯᱲᱟᱣ ᱛᱟᱢ᱾ ᱟᱨ ᱥᱚᱥᱛᱚᱨ ᱠᱷᱚᱡ ᱵᱚᱱ ᱧᱮᱞᱟ, ᱤᱥᱥᱚᱨ ᱫᱚ ᱚᱠᱚᱭ ᱠᱚ ᱫᱩᱠ ᱠᱷᱚᱡ ᱮ ᱩᱰᱩᱝ ᱞᱮᱫ ᱠᱚᱣᱟ, ᱛᱟᱠᱞᱤᱯ ᱠᱷᱚᱡ ᱮ ᱩᱰᱩᱝ ᱞᱮᱫ ᱠᱚᱣᱟ᱾ ᱟᱨ ᱛᱤᱦᱤᱧ ᱟᱢ ᱦᱚᱸᱢ ᱯᱟᱹᱛᱭᱟᱹᱣ ᱞᱮᱱᱠᱷᱟᱡ, ᱟᱢ ᱚᱠᱟ ᱱᱚᱜᱼᱚ ᱱᱚᱣᱟ ᱡᱟᱹᱵᱩᱱ ᱟᱠᱟᱱ ᱨᱳᱜᱽ ᱛᱮ, ᱦᱩᱫᱤᱥ ᱛᱮ, ᱵᱷᱟᱵᱽᱱᱟ ᱪᱤᱱᱛᱟᱹ ᱛᱮ, ᱱᱚᱣᱟ ᱠᱷᱚᱡ ᱤᱥᱥᱚᱨ ᱠᱷᱟᱹᱴᱤ ᱜᱮ ᱟᱢ ᱦᱚᱸᱭ ᱩᱰᱩᱝ ᱢᱮᱭᱟ᱾ ᱱᱤᱭᱟᱹ ᱚᱠᱛᱮ ᱨᱮ ᱟᱢ ᱴᱷᱮᱡ ᱦᱚᱸ ᱵᱟᱭᱵᱮᱞ ᱢᱮᱱᱟᱜ ᱠᱷᱟᱡ ᱟᱢ ᱦᱚᱸ ᱧᱮᱞ ᱢᱮ, ᱟᱨ ᱵᱟᱠᱷᱟᱡ ᱚᱞ ᱫᱚᱦᱚ ᱠᱟᱢ, ᱟᱨ ᱵᱟᱝᱠᱷᱟᱡ ᱢᱟ ᱢᱚᱱᱮ ᱞᱟᱜᱟᱣ ᱠᱟᱛᱮ ᱧᱮᱞ ᱢᱮ᱾ ᱟᱢᱟᱜ ᱦᱟᱱᱟ ᱱᱚᱣᱟ ᱦᱩᱫᱤᱥ ᱠᱚ ᱚᱪᱚᱜ ᱢᱮ᱾ ᱱᱤᱛᱚᱜ ᱦᱟᱱᱛᱮ ᱱᱟᱛᱮ ᱟᱞᱚᱢ ᱦᱩᱫᱤᱥᱟ᱾ ᱱᱤᱛᱚᱜ ᱧᱮᱞ ᱚᱠᱛᱮ ᱨᱮ ᱪᱮᱫ ᱪᱚ ᱦᱟᱸᱜ ᱦᱟᱱᱛᱮ ᱱᱟᱛᱮ ᱦᱩᱫᱤᱥᱮᱫ ᱢᱮ, ᱚᱱᱟ ᱠᱚᱫᱚ ᱟᱞᱚᱢ ᱦᱩᱫᱤᱥᱟ᱾ ᱟᱢ ᱞᱟᱹᱜᱤᱫ ᱤᱥᱥᱚᱨᱟᱜ ᱯᱚᱱᱛᱷᱟ ᱢᱮᱱᱟᱜᱼᱟ, ᱫᱟᱭᱟ ᱢᱮᱱᱟᱜᱼᱟ᱾ ᱟᱫᱚᱧ ᱞᱟᱹᱭ ᱠᱮᱭᱟ, ᱫᱟᱱᱤᱭᱮᱞ ᱨᱮᱭᱟᱜ ᱯᱩᱛᱷᱤ ᱟᱨ ᱚᱱᱟ ᱨᱮᱭᱟᱜ 6 ᱦᱟᱹᱴᱤᱧ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱟᱢ ᱫᱟ, ᱢᱮᱛᱟᱜ ᱢᱮ, ᱯᱩᱨᱟᱹ ᱚᱫᱷᱭᱟᱭ 6ᱢ ᱯᱟᱲᱦᱟᱣ ᱞᱮᱠᱷᱟᱡ, ᱛᱩᱨᱩᱭ ᱦᱟᱹᱴᱤᱧ ᱯᱩᱨᱟᱹᱢ ᱯᱟᱲᱦᱟᱣ ᱪᱟᱵᱟ ᱞᱮᱠᱷᱟᱡ, ᱚᱸᱰᱮ ᱟᱢᱮᱢ ᱵᱟᱰᱟᱭ ᱫᱟᱲᱮᱭᱟᱜ ᱠᱟᱱᱟ ᱥᱮᱵᱚᱱ ᱞᱟᱹᱭ ᱦᱚᱪᱚᱜ ᱠᱟᱱᱟ, ᱤᱥᱥᱚᱨ ᱫᱚ ᱫᱟᱱᱤᱭᱮᱞ ᱠᱩᱞ ᱨᱮᱭᱟᱜ, ᱢᱮᱛᱟᱜ ᱢᱮ, ᱠᱩᱞ ᱨᱮᱭᱟᱜ ᱠᱷᱟᱹᱸᱫ ᱠᱷᱚᱡ ᱮ ᱩᱰᱩᱝ ᱠᱮᱫᱮᱭᱟ᱾ ᱩᱱ ᱥᱚᱢᱚᱭ ᱨᱮ ᱫᱟᱱᱤᱭᱮᱞ ᱫᱚ ᱚᱸᱰᱮᱱᱤᱡ ᱨᱟᱡᱟ ᱟᱹᱰᱤ ᱢᱚᱡᱟᱜ ᱠᱟᱹᱢᱤ ᱨᱮ ᱵᱟᱪᱷᱟᱣ ᱞᱮᱫᱮᱭᱟ, ᱢᱮᱱᱠᱷᱟᱡ ᱚᱠᱚᱭ ᱠᱚ ᱢᱤᱫᱴᱮᱡ ᱢᱟᱨᱟᱝ ᱯᱚᱫ ᱟᱨ ᱩᱯᱟᱫᱷᱤ ᱠᱚ ᱧᱟᱢ ᱞᱮᱫ, ᱩᱱᱠᱩ ᱠᱚᱫᱚ ᱩᱱᱤ ᱫᱟᱱᱤᱭᱮᱞ ᱩᱯᱚᱨ ᱛᱮᱠᱚ ᱨᱟᱸᱜᱟᱣᱱᱟ ᱟᱨ ᱢᱤᱫᱴᱮᱡ ᱠᱚ ᱯᱷᱟᱸᱥᱟᱣ ᱠᱮᱫᱮᱭᱟ ᱟᱨ ᱨᱟᱡᱟ ᱴᱷᱮᱡ ᱠᱚ ᱞᱟᱹᱭ ᱠᱮᱫᱟ᱾ ᱚᱠᱚᱭ ᱫᱟᱨᱟ ᱨᱟᱡᱟ ᱚᱸᱰᱮᱭ ᱛᱟᱦᱮᱸ ᱠᱟᱱ, ᱩᱱᱤ ᱫᱟᱨᱟ ᱨᱟᱡᱟ ᱴᱷᱮᱡ ᱠᱚ ᱞᱟᱹᱭ ᱠᱮᱫᱟ, ᱵᱟᱝᱢᱟ ᱱᱩᱭ ᱫᱟᱱᱤᱭᱮᱞ ᱫᱚ ᱟᱢ ᱫᱚ ᱵᱟᱭ ᱥᱟᱨᱦᱟᱣᱮᱫ ᱢᱮ ᱠᱟᱱᱟ, ᱢᱮᱛᱟᱜ ᱢᱮ ᱢᱤᱫᱴᱮᱡ ᱮᱴᱟᱜ ᱤᱥᱥᱚᱨᱮ ᱥᱟᱨᱦᱟᱣᱫᱮ ᱠᱟᱱᱟ᱾ ᱟᱨ ᱚᱱᱟ ᱠᱚ ᱠᱟᱛᱷᱟ ᱞᱟᱦᱟ ᱞᱮᱫᱟ ᱵᱚᱞᱮ ᱱᱚᱣᱟ ᱫᱤᱥᱚᱢ ᱨᱮ, ᱱᱚᱣᱟ ᱴᱷᱟᱹᱭ ᱨᱮ ᱡᱩᱫᱤ ᱡᱟᱦᱟᱸᱭ ᱮᱴᱟᱜ ᱤᱥᱥᱚᱨᱮ ᱥᱟᱨᱦᱟᱣᱮ ᱠᱷᱟᱡ, ᱱᱩᱭ ᱨᱟᱡᱟ ᱨᱮᱱ ᱤᱥᱥᱚᱨ ᱪᱷᱟᱰᱟ ᱠᱟᱛᱮ ᱮᱴᱟᱜ ᱤᱥᱚᱨ ᱡᱟᱦᱟᱸᱭ ᱜᱮ ᱜᱩᱱ ᱢᱟᱱᱟᱣ ᱰᱚᱵᱚᱜ ᱡᱚᱦᱟᱨᱟᱭ ᱟᱨᱮ ᱥᱟᱨᱦᱟᱣᱤ, ᱩᱱᱤ ᱫᱚ ᱡᱮᱦᱮᱞ ᱚᱪᱚᱜᱼᱟᱭ, ᱢᱮᱛᱟᱜ ᱢᱮ ᱠᱟᱹᱫ ᱚᱲᱟᱜ ᱨᱮᱠᱚ ᱵᱷᱚᱨᱟᱣᱮᱭᱟ᱾ ᱟᱫᱚ ᱫᱟᱱᱤᱭᱮᱞ ᱠᱚ ᱧᱮᱞ ᱠᱮᱫᱮᱭᱟ, ᱠᱚᱭ ᱡᱚᱝ ᱨᱮᱭᱟᱜ ᱡᱤᱭᱚᱱᱮ ᱠᱷᱮᱢᱟᱣᱮᱫ ᱠᱟᱱ ᱛᱟᱦᱮᱸᱫ, ᱤᱥᱚᱨ ᱨᱮ ᱯᱟᱹᱛᱭᱟᱹᱣ ᱤᱡ ᱜᱩᱞᱟᱢᱮ ᱛᱟᱦᱮᱸ ᱠᱟᱱᱟ ᱟᱨ ᱤᱥᱚᱨ ᱴᱷᱮᱡ ᱠᱚᱭ ᱡᱚᱝ ᱮᱫ ᱠᱟᱱ ᱛᱟᱦᱮᱸᱫ᱾ ᱟᱫᱚ ᱚᱱᱟ ᱠᱟᱹᱢᱤ ᱠᱚ ᱧᱮᱞ ᱠᱮᱫᱮ ᱠᱷᱟᱡ, ᱠᱚᱭ ᱡᱚᱝ ᱠᱚ ᱧᱮᱞ ᱠᱮᱫᱮ ᱠᱷᱟᱡ, ᱩᱱᱤ ᱫᱚ ᱨᱟᱡᱟ ᱴᱷᱮᱡ ᱠᱚ ᱞᱟᱹᱭ ᱠᱮᱫᱟ ᱩᱱᱠᱩ ᱫᱚ, ᱟᱨ ᱩᱱᱤ ᱫᱚᱠᱚ ᱥᱟᱵ ᱠᱮᱫᱮᱭᱟ ᱟᱨ ᱠᱩᱞ ᱨᱮᱭᱟᱜ ᱠᱷᱟᱹᱸᱫ ᱨᱮᱠᱚ, ᱢᱮᱛᱟᱜ ᱢᱮ ᱠᱩᱞ ᱡᱟᱱᱣᱟᱨ, ᱠᱩᱞ ᱛᱟᱹᱨᱩᱵ ᱚᱠᱟ ᱨᱮᱠᱚ ᱵᱷᱚᱨᱟᱣ ᱠᱟᱠᱚ ᱠᱟᱱᱟ, ᱚᱠᱟ ᱨᱮᱠᱚ ᱫᱚᱦᱚᱭᱮᱫ ᱠᱚ ᱛᱟᱦᱮᱸᱱᱟ, ᱚᱱᱟ ᱠᱩᱞ ᱫᱟᱸᱫᱮᱨ ᱨᱮᱠᱚ ᱵᱷᱚᱨᱟᱣ ᱠᱮᱫᱮᱭᱟ᱾ ᱚᱱᱟ ᱠᱩᱞ ᱛᱟᱹᱨᱩᱵ ᱚᱠᱟ ᱨᱮᱠᱚ ᱛᱟᱦᱮᱱ ᱠᱟᱱ, ᱚᱱᱟ ᱫᱟᱸᱫᱮᱨ ᱨᱮ, ᱚᱱᱟ ᱠᱷᱟᱹᱸᱫ ᱨᱮᱠᱚ ᱵᱷᱚᱨᱟᱣ ᱠᱮᱫᱮᱭᱟ᱾ ᱟᱨ ᱤᱥᱚᱨ ᱫᱚ ᱩᱱᱤ ᱫᱟᱱᱤᱭᱮᱞᱟᱜ ᱵᱤᱥᱣᱟᱹᱥ ᱫᱚ ᱮᱱᱦᱚᱸ ᱵᱟᱝ ᱪᱟᱵᱟ ᱞᱮᱱᱟ᱾ ᱤᱥᱚᱨ ᱨᱮ ᱛᱤᱱᱟᱹᱜ ᱮ ᱯᱟᱹᱛᱭᱟᱹᱜ ᱠᱟᱱ ᱛᱟᱦᱮᱸᱜᱼᱟ, ᱟᱨ ᱚᱸᱰᱮ ᱵᱷᱚᱨᱟᱣ ᱠᱟᱛᱮᱡ ᱦᱚᱸ, ᱚᱸᱰᱮ ᱠᱚ ᱵᱷᱚᱨᱟᱣ ᱠᱮᱫᱮᱭᱟ, ᱟᱫᱮᱨ ᱠᱮᱫᱮ ᱠᱚ, ᱚᱸᱰᱮ ᱦᱚᱸ ᱤᱥᱚᱨ ᱴᱷᱮᱡ ᱯᱟᱹᱛᱭᱟᱹᱜ ᱠᱟᱱ ᱛᱟᱦᱮᱸᱜᱼᱟ᱾ ᱟᱨ ᱤᱥᱚᱨ ᱫᱚ ᱩᱱᱤ ᱨᱮᱭ ᱫᱟᱭᱟᱭᱮᱱᱟ, ᱟᱨ ᱡᱚᱛᱚ ᱠᱩᱞ ᱛᱟᱹᱨᱩᱵ ᱠᱚᱣᱟᱜ ᱢᱚᱪᱟ ᱫᱚᱭ ᱵᱚᱱᱫ ᱠᱮᱫ ᱛᱟᱠᱚᱣᱟ᱾ ᱟᱨ ᱤᱥᱚᱨ ᱫᱚ ᱚᱱᱟ ᱠᱷᱚᱡ ᱦᱚᱸᱭ ᱩᱱᱤ ᱫᱟᱱᱤᱭᱮᱞᱮ ᱵᱟᱧᱪᱟᱣ ᱩᱰᱩᱝ ᱠᱮᱫᱮᱭᱟ᱾ ᱥᱟᱹᱨᱤᱜᱮ ᱫᱟᱱᱤᱭᱮᱞᱟᱜ ᱡᱤᱭᱚᱱ ᱨᱮ ᱟᱢᱮᱢ ᱦᱩᱫᱤᱥ ᱞᱮᱠᱷᱟᱡ, ᱩᱱᱠᱩ ᱠᱩᱞ ᱛᱟᱹᱨᱩᱵ ᱠᱚ ᱜᱮᱨ ᱫᱟᱲᱮ ᱠᱮᱭᱟ, ᱜᱮᱨ ᱜᱚᱡ ᱫᱟᱲᱮ ᱠᱮᱭᱟ ᱠᱚ᱾ ᱮᱱᱛᱮᱫ ᱟᱭᱢᱟ ᱩᱛᱟᱹᱨ, ᱢᱤᱫᱴᱮᱱ ᱠᱩᱞ ᱛᱟᱹᱨᱩᱵ ᱫᱚ ᱚᱸᱰᱮ ᱵᱟᱹᱱᱩᱜ ᱠᱚᱣᱟ, ᱟᱭᱢᱟ ᱩᱛᱟᱹᱨ ᱢᱮᱱᱟᱜ ᱠᱚᱣᱟ᱾ ᱟᱨ ᱚᱸᱰᱮ ᱠᱚ ᱵᱷᱚᱨᱟᱣ ᱠᱮᱫᱮᱭᱟ, ᱡᱮᱢᱚᱱ ᱩᱱᱤ ᱠᱚ ᱜᱮᱨ ᱜᱚᱡᱮ᱾ ᱟᱨ ᱢᱤᱢᱤᱫ ᱦᱚᱲ ᱫᱚ ᱚᱱᱟ ᱠᱚ ᱧᱮᱞ ᱵᱚᱞᱮ ᱪᱮᱫ ᱞᱮᱠᱟᱭ ᱜᱮᱨ ᱜᱚᱡᱮ ᱠᱟᱱᱟ᱾ ᱢᱮᱱᱠᱷᱟᱱ ᱤᱥᱚᱨ ᱵᱟᱵᱟᱣᱟᱜ ᱫᱟᱭᱟ ᱧᱮᱞ ᱢᱮ, ᱫᱟᱱᱤᱭᱮᱞ ᱫᱚ ᱠᱩᱞ ᱨᱮᱭᱟᱜ ᱠᱷᱟᱹᱸᱫ ᱠᱷᱚᱡ ᱦᱚᱸᱭ ᱵᱟᱧᱪᱟᱣ ᱩᱰᱩᱝ ᱠᱮᱫᱮᱭᱟ᱾ ᱫᱚᱥᱟᱨᱟᱜ ᱵᱚᱱ ᱧᱮᱞ ᱠᱮᱭᱟ, ᱤᱥᱚᱨ ᱫᱚ ᱡᱳᱱᱟ ᱢᱤᱫᱴᱮᱱ ᱟᱹᱰᱤ ᱢᱟᱨᱟᱝ ᱦᱟᱹᱠᱩᱣᱟᱜ ᱢᱚᱪᱟ ᱠᱷᱚᱡ ᱮ ᱩᱰᱩᱝ ᱠᱮᱫᱮᱭᱟ᱾ ᱟᱨ ᱚᱱᱟ ᱵᱚᱱ ᱧᱟᱢ ᱠᱮᱭᱟ ᱡᱳᱱᱟ ᱱᱟᱵᱤ ᱯᱩᱛᱷᱤ, ᱟᱨ ᱫᱚᱥᱟᱨ ᱦᱟᱹᱴᱤᱧ ᱨᱮᱵᱚᱱ ᱧᱟᱢ ᱠᱮᱭᱟ᱾ ᱯᱩᱨᱟᱹ ᱫᱚᱥᱟᱨ ᱦᱟᱹᱴᱤᱧ ᱡᱩᱫᱤ ᱯᱟᱲᱦᱟᱣ ᱞᱮᱠᱷᱟᱡ, ᱚᱸᱰᱮ ᱟᱢᱮᱢ ᱯᱩᱥᱴᱟᱹᱣ ᱛᱮᱢ ᱵᱟᱰᱟᱭ ᱫᱟᱲᱮᱭᱟᱜ ᱠᱟᱱᱟ, ᱡᱳᱱᱟ ᱫᱚ ᱢᱤᱫᱴᱮᱡ ᱦᱟᱹᱠᱩ ᱤᱥᱚᱨᱟᱜ ᱠᱟᱛᱷᱟ ᱵᱟᱭ ᱟᱸᱡᱚᱢ ᱞᱮᱫ ᱛᱮ ᱩᱱᱤ ᱫᱚ ᱱᱤᱱᱣᱮ ᱛᱮᱠᱚ ᱠᱩᱞ ᱞᱮᱫᱮᱭᱟ ᱟᱨ ᱛᱟᱨᱥᱤᱥ ᱫᱤᱥᱚᱢ ᱛᱮᱭ ᱫᱟᱹᱲᱮᱫ ᱠᱟᱱ ᱛᱟᱦᱮᱸᱱᱟ ᱟᱨ ᱤᱥᱚᱨᱟᱜ ᱦᱩᱠᱩᱢ ᱵᱟᱭ ᱵᱟᱛᱟᱣ ᱞᱮᱫᱟ, ᱚᱱᱟ ᱤᱭᱟᱹᱛᱮ ᱮᱴᱟᱜ ᱥᱮᱫ ᱫᱟᱹᱲᱮᱫ ᱠᱟᱱ ᱛᱟᱦᱮᱸᱱᱟ᱾ ᱟᱨ ᱚᱠᱟ ᱞᱟᱹᱣᱠᱟᱹ ᱨᱮ ᱫᱮᱡ ᱠᱟᱛᱮ ᱫᱟᱹᱲᱮᱫ ᱠᱟᱱ ᱛᱟᱦᱮᱸᱱᱟ, ᱚᱱᱟ ᱫᱚ ᱛᱤᱸᱜᱩᱭᱮᱱᱟ, ᱵᱟᱝ ᱞᱟᱦᱟᱜ ᱠᱟᱱᱟ᱾ ᱟᱨ ᱠᱚ ᱜᱩᱞᱤ ᱵᱟᱸᱰ ᱠᱮᱫ ᱠᱷᱟᱱ ᱩᱱᱤ ᱡᱳᱱᱟ ᱨᱮᱜᱮ ᱯᱟᱲᱟᱣᱱᱟ ᱟᱨ ᱩᱱᱤ ᱫᱚᱠᱚ ᱚᱱᱟ ᱨᱮᱭᱟᱜ ᱥᱟᱹᱡᱟᱹᱭ ᱠᱚ ᱮᱢᱟᱣᱟᱫᱮᱭᱟ, ᱚᱱᱟ ᱡᱟᱞᱟᱯᱩᱨᱤ ᱨᱮᱠᱚ ᱜᱤᱰᱤ ᱠᱟᱫᱮᱭᱟ᱾ ᱟᱨ ᱦᱟᱹᱠᱩ ᱫᱚ ᱡᱚᱢ ᱠᱮᱫᱮᱭᱟᱭ, ᱜᱚᱴᱞᱟ ᱛᱮᱭ ᱡᱚᱢ ᱠᱮᱫᱮᱭᱟ᱾ ᱟᱨ ᱡᱩᱫᱤ ᱡᱚᱢ ᱠᱮᱫᱮᱭᱟ, ᱩᱱᱤ ᱦᱟᱹᱠᱩ ᱫᱚ ᱩᱱᱤ ᱡᱚᱢᱮ ᱢᱮᱱᱛᱮᱭ ᱡᱚᱢ ᱠᱮᱫᱮᱭᱟ, ᱢᱮᱱᱠᱷᱟᱱ ᱤᱥᱚᱨᱟᱜ ᱫᱟᱭᱟ ᱩᱱᱤ ᱡᱳᱱᱟ ᱨᱮ ᱛᱟᱦᱮᱸ ᱠᱟᱱᱟ᱾ ᱩᱱᱟᱹᱜ ᱮ ᱵᱟᱹᱲᱤᱡ ᱠᱮᱫ ᱨᱮᱦᱚᱸ, ᱩᱱᱟᱹᱜ ᱮ ᱦᱩᱠᱩᱢ ᱵᱟᱭ ᱵᱟᱛᱟᱣ ᱞᱮᱫ ᱨᱮᱦᱚᱸ, ᱮᱱᱦᱚᱸ ᱤᱥᱥᱚᱨᱟᱜ ᱫᱟᱭᱟ ᱩᱱᱤ ᱨᱮ ᱛᱟᱦᱮᱸᱭᱮᱱᱟ᱾ ᱩᱱᱤ ᱦᱟᱹᱠᱩᱣᱟᱜ ᱢᱚᱪᱟ ᱠᱷᱚᱱ ᱮ ᱵᱟᱧᱪᱟᱣ ᱩᱰᱩᱝ ᱠᱮᱫᱮᱭᱟ᱾ ᱟᱨ ᱢᱤᱫᱴᱮᱡ ᱡᱳᱱᱟ ᱟᱭᱟᱜ ᱢᱤᱫᱴᱮᱱ ᱡᱤᱭᱚᱱᱮ ᱮᱛᱚᱦᱚᱵ ᱠᱮᱫᱟ᱾ ᱟᱨ ᱤᱱᱟᱹ ᱵᱟᱫ ᱨᱮ ᱟᱹᱰᱤ ᱦᱟᱦᱟᱲᱟ ᱠᱟᱹᱢᱤ ᱠᱚ ᱡᱳᱱᱟᱣᱟᱜ ᱡᱤᱭᱚᱱ ᱨᱮ ᱦᱩᱭᱱᱟ᱾ ᱛᱚᱵᱮ ᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱫᱚ ᱡᱳᱱᱟ ᱦᱟᱹᱠᱩᱣᱟᱜ ᱢᱚᱪᱟ ᱠᱷᱚᱱ ᱮ ᱩᱰᱩᱝ ᱠᱮᱫᱮᱭᱟ᱾ ᱛᱚᱞ ᱠᱟᱹᱢᱤ ᱯᱩᱛᱷᱤ ᱯᱩᱨᱟᱹ 16 ᱚᱫᱷᱭᱟᱭ ᱵᱚᱱ ᱯᱟᱲᱦᱟᱣ ᱞᱮᱠᱷᱟᱡ, ᱯᱩᱨᱟᱹ 16 ᱦᱟᱹᱴᱤᱧ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱟᱢ ᱫᱟᱲᱮᱭᱟᱜ ᱠᱟᱱᱟ, ᱯᱚᱞᱩᱥ ᱟᱨ ᱥᱤᱞᱟᱥ ᱚᱠᱟ ᱫᱚ ᱤᱥᱥᱚᱨᱟᱜ ᱠᱤᱱ ᱞᱟᱹᱭ ᱦᱟᱹᱴᱤᱧᱮᱫ ᱠᱟᱱ ᱛᱟᱦᱮᱸᱱᱟ, ᱢᱮᱛᱟᱜ ᱢᱮ, ᱯᱨᱚᱵᱷᱩ ᱡᱤᱥᱩ ᱢᱟᱹᱥᱤᱣᱟᱜ ᱵᱷᱟᱹᱜᱤ ᱥᱚᱢᱵᱟᱫ ᱠᱚ, ᱵᱟᱭᱵᱮᱞ ᱨᱮᱭᱟᱜ ᱠᱟᱛᱷᱟ ᱠᱚ, ᱥᱚᱱᱚᱛ ᱥᱚᱥᱛᱚᱨ ᱨᱮᱭᱟᱜ ᱠᱟᱛᱷᱟ ᱠᱚ, ᱵᱷᱟᱹᱜᱤ ᱥᱚᱢᱵᱟᱫ ᱠᱚᱠᱤᱱ ᱞᱟᱹᱭ ᱦᱟᱹᱴᱤᱧᱮᱫ ᱠᱟᱱ ᱛᱟᱦᱮᱸᱱᱟ᱾ ᱤᱱᱟᱹ ᱚᱠᱛᱮ ᱨᱮ, ᱤᱱᱟᱹ ᱴᱷᱟᱹᱭ ᱟᱨ ᱤᱱᱟᱹ ᱠᱚ ᱡᱟᱭᱜᱟ ᱨᱮ ᱩᱱᱠᱤᱱ ᱨᱮᱱ ᱟᱭᱢᱟ ᱩᱛᱟᱹᱨ ᱵᱤᱨᱩᱫᱷ ᱠᱚ ᱦᱩᱭᱱᱟ ᱟᱨ ᱩᱱᱠᱩ ᱠᱚ ᱥᱟᱵ ᱠᱮᱫ ᱠᱤᱱᱟᱹ ᱟᱨ ᱡᱮᱦᱮᱞ ᱚᱲᱟᱜ ᱨᱮᱠᱚ ᱵᱷᱚᱨᱟᱣ ᱠᱮᱫ ᱠᱤᱱᱟᱹ᱾ ᱟᱨ ᱤᱥᱥᱚᱨ ᱨᱮᱠᱤᱱ ᱯᱟᱹᱛᱭᱟᱹᱣᱱᱟ ᱯᱚᱞᱩᱥ ᱟᱨ ᱥᱤᱞᱟᱥ ᱫᱚ, ᱟᱨ ᱤᱥᱥᱚᱨ ᱫᱚ ᱩᱱᱠᱤᱱ ᱠᱟᱹᱫ ᱚᱲᱟᱜ ᱠᱷᱚᱱ ᱮ ᱩᱰᱩᱝ ᱠᱮᱫ ᱠᱤᱱᱟᱹ᱾ ᱟᱨ ᱤᱱᱟᱹ ᱵᱟᱫ ᱨᱮ ᱟᱨᱦᱚᱸ ᱵᱷᱟᱹᱜᱤ ᱥᱚᱢᱵᱟᱫ ᱠᱚ ᱟᱭᱢᱟ ᱩᱛᱟᱹᱨ ᱠᱤᱱ ᱞᱟᱹᱭ ᱦᱟᱹᱴᱤᱧ ᱠᱮᱫᱟ, ᱟᱨ ᱟᱭᱢᱟ ᱩᱛᱟᱹᱨ ᱯᱨᱚᱵᱷᱩ ᱡᱤᱥᱩ ᱢᱟᱹᱥᱤ ᱠᱚ ᱵᱟᱰᱟᱭ ᱠᱮᱫᱮᱭᱟ, ᱟᱨ ᱚᱱᱠᱟ ᱞᱮᱠᱟᱛᱮ ᱩᱱᱠᱩᱣᱟᱜ ᱡᱤᱭᱚᱱ ᱵᱟᱧᱪᱟᱣᱱᱟ, ᱚᱱᱠᱟ ᱞᱮᱠᱟᱛᱮ ᱢᱤᱫᱴᱮᱱ ᱢᱟᱨᱟᱝ ᱜᱩᱦᱟ ᱦᱩᱭᱱᱟ᱾ ᱡᱚᱦᱚᱱ ᱵᱷᱟᱹᱜᱤ ᱥᱚᱢᱵᱟᱫ 11 ᱦᱟᱹᱴᱤᱧ ᱵᱚᱱ ᱯᱟᱲᱦᱟᱣ ᱞᱮᱠᱷᱟᱱ, ᱯᱩᱨᱟᱹ 11 ᱦᱟᱹᱴᱤᱧ ᱵᱚᱱ ᱯᱟᱲᱦᱟᱣ ᱞᱮᱠᱷᱟᱱ, ᱚᱸᱰᱮ ᱵᱚᱱ ᱵᱟᱰᱟᱭ ᱫᱟᱲᱮᱭᱟᱜ ᱠᱟᱱᱟ, ᱛᱚ ᱚᱠᱚᱭ ᱞᱟᱡᱟᱨ ᱜᱚᱡ ᱞᱮᱱ ᱟᱨ ᱜᱚᱡ ᱠᱟᱛᱮ 3 ᱫᱤᱱ ᱦᱟᱹᱵᱤᱡ ᱮ ᱦᱩᱭ ᱞᱮᱱᱟ, ᱩᱱᱤᱭᱟᱜ ᱜᱚᱡ ᱦᱚᱲᱢᱚ ᱫᱚ 3 ᱫᱤᱱ ᱦᱟᱹᱵᱤᱡ ᱦᱩᱭ ᱞᱮᱱ ᱛᱟᱭᱟ ᱟᱨ ᱥᱚ ᱠᱟᱱ ᱛᱟᱦᱮᱸᱧᱟ, ᱟᱨ ᱤᱥᱥᱚᱨ ᱵᱟᱵᱟ ᱫᱚ ᱚᱱᱟ ᱠᱚᱵᱚᱨ ᱠᱷᱚᱱ ᱮ ᱩᱰᱩᱝ ᱠᱮᱫᱮᱭᱟ ᱟᱨ ᱮ ᱡᱤᱣᱮᱫ ᱩᱰᱩᱝ ᱮᱱᱟ, ᱟᱨ ᱩᱱᱤᱭᱟᱜ ᱢᱤᱫᱴᱮᱱ ᱡᱤᱭᱚᱱ ᱨᱮᱭᱟᱜ ᱥᱩᱨᱩᱣᱟᱛ ᱦᱩᱭᱮᱱ ᱛᱟᱭᱟ᱾ ᱟᱨᱦᱚᱸ ᱫᱷᱟᱹᱨᱛᱤ ᱛᱟᱲᱟᱢ ᱴᱩᱰᱟᱹᱝ ᱨᱮ ᱢᱟᱱᱣᱟ ᱞᱮᱠᱟ ᱢᱚᱡᱽ ᱜᱮᱭ ᱛᱟᱦᱮᱸᱭᱮᱱᱟ᱾ ᱢᱮᱛᱟᱜ ᱢᱮ, ᱱᱚᱰᱮ ᱵᱚᱱ ᱵᱟᱰᱟᱭ ᱫᱟᱲᱮᱭᱟᱜ ᱠᱟᱱᱟ, ᱤᱥᱥᱚᱨ ᱫᱚ ᱫᱟᱱᱤᱭᱮᱞ ᱠᱩᱞ ᱨᱮᱭᱟᱜ ᱠᱷᱟᱹᱸᱫ ᱠᱷᱚᱱ ᱮ ᱩᱰᱩᱝ ᱠᱮᱫᱮᱭᱟ᱾ ᱤᱥᱥᱚᱨ ᱫᱚ ᱡᱳᱱᱟ ᱦᱟᱹᱠᱩᱣᱟᱜ ᱢᱚᱪᱟ ᱠᱷᱚᱱ ᱮ ᱩᱰᱩᱝ ᱠᱮᱫᱮᱭᱟ᱾ ᱤᱥᱥᱚᱨ ᱫᱚ ᱯᱚᱞᱩᱥ ᱟᱨ ᱥᱤᱞᱟᱥ ᱠᱟᱹᱫ ᱚᱲᱟᱜ ᱠᱷᱚᱱ ᱮ ᱩᱰᱩᱝ ᱠᱮᱫ ᱠᱤᱱᱟᱹ᱾ ᱟᱨ ᱞᱟᱥᱟᱨ ᱚᱠᱚᱭ ᱫᱚᱭ ᱜᱚᱡ ᱞᱮᱱ, ᱩᱱᱤ ᱦᱚᱸ ᱠᱚᱵᱚᱨ ᱠᱷᱚᱱ ᱮ ᱩᱰᱩᱝ ᱠᱮᱫᱮᱭᱟ᱾ ᱛᱚᱵᱮ ᱤᱥᱥᱚᱨᱟᱜ ᱫᱟᱲᱮ ᱵᱚᱱ ᱧᱮᱞ ᱮᱫᱟ ᱱᱚᱰᱮ ᱫᱚ ᱟᱹᱰᱤ ᱦᱟᱦᱟᱲᱟ ᱜᱮ᱾ ᱟᱢ ᱛᱮᱦᱮᱧ ᱚᱠᱟ ᱵᱷᱟᱵᱽᱱᱟ ᱨᱮ ᱢᱮᱱᱟᱢ, ᱚᱠᱟ ᱨᱳᱜᱽ ᱜᱨᱚᱥᱛ ᱨᱮ ᱢᱮᱱᱟᱢ, ᱚᱠᱟ ᱟᱭᱢᱟ ᱨᱚᱠᱚᱢᱟᱜ ᱜᱷᱟᱨᱚᱸᱡᱽ ᱞᱟᱹᱜᱤᱫ ᱛᱮ ᱟᱢᱮᱢ ᱦᱩᱫᱤᱥᱮᱫ ᱠᱟᱱ, ᱟᱨᱮᱢ ᱢᱮᱱᱫᱟ, "ᱱᱚᱣᱟ ᱨᱳᱜᱽ ᱪᱤᱠᱟ ᱪᱟᱵᱟᱜ ᱛᱤᱧᱟᱹ?" ᱢᱮᱛᱟᱜ ᱢᱮ, ᱦᱩᱫᱤᱥ ᱨᱮᱭᱟᱜ ᱢᱤᱫᱴᱮᱡ ᱨᱳᱜᱽ ᱞᱟᱜᱟᱣ ᱠᱟᱜ ᱢᱮᱭᱟ᱾ ᱟᱫᱚ ᱚᱱᱟ ᱫᱩᱠ ᱠᱷᱚᱡ, ᱚᱱᱟ ᱛᱟᱠᱞᱤᱯ ᱠᱷᱚᱡ ᱪᱮᱫᱟᱜ ᱤᱥᱥᱚᱨ ᱵᱟᱭ ᱩᱰᱩᱝ ᱢᱮᱭᱟ? ᱩᱱᱠᱩ ᱠᱚ ᱪᱮᱫ ᱞᱮᱠᱟ ᱤᱥᱥᱚᱨ ᱨᱮᱠᱚ ᱯᱟᱹᱛᱭᱟᱹᱣ ᱱᱟ, ᱵᱤᱥᱣᱟᱹᱥ ᱱᱟᱠᱚ, ᱚᱱᱠᱟ ᱛᱮᱦᱮᱧ ᱟᱢ ᱦᱚᱸᱢ ᱵᱤᱥᱣᱟᱹᱥ ᱞᱮᱱᱠᱷᱟᱡ, ᱯᱟᱹᱛᱭᱟᱹᱣ ᱞᱮᱱᱠᱷᱟᱡ ᱮᱢ, ᱚᱱᱠᱟᱢ ᱛᱟᱲᱟᱢ ᱞᱮᱠᱷᱟᱡ, ᱪᱮᱫᱟᱜ ᱵᱟᱭ ᱩᱰᱩᱝ ᱢᱮᱭᱟ? ᱛᱮᱦᱮᱧ ᱦᱚᱸᱭ ᱩᱰᱩᱝ ᱢᱮᱭᱟ ᱟᱢ᱾ ᱛᱮᱦᱮᱧ ᱦᱚᱸ ᱩᱱᱤ ᱤᱥᱥᱚᱨ ᱟᱢᱮ ᱩᱰᱩᱝ ᱢᱮᱭᱟ ᱚᱱᱟ ᱟᱢᱟᱜ ᱦᱩᱫᱤᱥ ᱨᱮᱭᱟᱜ ᱨᱳᱜᱽ ᱠᱷᱚᱱ, ᱚᱱᱟ ᱫᱟᱞᱫᱟᱞ ᱨᱮᱭᱟᱜ ᱨᱳᱜᱽ ᱠᱷᱚᱱ, ᱚᱱᱟ ᱟᱭᱢᱟ ᱩᱛᱟᱹᱨ ᱵᱷᱟᱵᱽᱱᱟ ᱪᱤᱱᱛᱟᱹ ᱨᱮᱭᱟᱜ ᱠᱩᱧ ᱨᱮ ᱚᱠᱟᱢ ᱧᱩᱨᱩ ᱟᱠᱟᱱ, ᱚᱱᱟ ᱠᱷᱚᱡ ᱟᱢᱮ ᱩᱰᱩᱝ ᱢᱮᱭᱟ᱾ ᱚᱱᱟ ᱛᱟᱠᱞᱤᱯ ᱨᱮᱭᱟᱜ ᱠᱚᱵᱚᱨ ᱵᱷᱤᱛᱨᱤ ᱨᱮ ᱚᱠᱟᱢ ᱵᱚᱞᱚ ᱟᱠᱟᱱ, ᱧᱩᱨᱩ ᱠᱟᱱᱟᱢ, ᱥᱤᱞ ᱮᱥᱮᱫ ᱠᱟᱱᱟᱢ, ᱚᱱᱟ ᱠᱷᱚᱡ ᱛᱮᱦᱮᱧ ᱤᱥᱥᱚᱨ ᱟᱢᱮ ᱩᱰᱩᱝ ᱢᱮ ᱞᱟᱹᱜᱤᱫ ᱟᱨ ᱟᱢᱟᱜ ᱫᱟᱭᱟ ᱛᱮ ᱟᱨ ᱟᱢᱟᱜ ᱡᱤᱭᱚᱱ ᱨᱮ ᱫᱟᱭᱟ ᱟᱨ ᱫᱩᱞᱟᱹᱲ ᱟᱭᱟᱜ ᱮ ᱥᱚᱫᱚᱨᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱤᱥᱥᱚᱨᱟᱜ ᱦᱚᱨ ᱛᱮᱢ ᱛᱟᱲᱟᱢ ᱫᱟ, ᱥᱚᱥᱛᱚᱨ ᱨᱮᱭᱟᱜ ᱠᱟᱛᱷᱟ ᱠᱚ ᱟᱢ ᱟᱸᱡᱚᱢ ᱠᱟᱜᱼᱟ, ᱪᱮᱫ ᱠᱟᱜ ᱟᱢ ᱟᱭᱢᱟ ᱩᱛᱟᱹᱨ, ᱟᱭᱢᱟ ᱩᱛᱟᱹᱨ ᱢᱤᱫ ᱜᱷᱟᱹᱲᱤ ᱛᱮ ᱦᱟᱱᱛᱮ ᱱᱟᱛᱮ ᱠᱷᱚᱡ ᱢᱩᱥᱠᱤᱞᱟᱜ ᱠᱚ, ᱮᱴᱠᱮᱴᱚᱬᱮ ᱠᱚ, ᱨᱩᱠᱟᱣᱟᱴ ᱠᱚ, ᱵᱟᱫᱷᱟ ᱠᱚ, ᱪᱤᱱᱛᱟᱹ ᱠᱚ, ᱦᱟᱨᱚᱱ ᱠᱚ, ᱢᱩᱥᱠᱤᱞ ᱠᱚ, ᱛᱟᱠᱞᱤᱯ ᱠᱚ ᱦᱮᱡ ᱯᱟᱲᱟᱜ ᱠᱟᱱ ᱜᱮᱭᱟ᱾ ᱚᱱᱟᱛᱮ ᱟᱞᱚᱢ ᱪᱤᱱᱛᱟᱹᱜᱼᱟ, ᱟᱢᱮ ᱩᱰᱩᱝ ᱢᱮᱭᱟ ᱤᱥᱥᱚᱨ ᱚᱱᱟ ᱠᱷᱚᱡ᱾ ᱠᱷᱤᱡᱩᱠ ᱟᱢᱟᱜ ᱵᱤᱥᱣᱟᱹᱥ ᱟᱞᱚᱢ ᱠᱚᱢ ᱛᱟᱢᱟ᱾ ᱤᱥᱥᱚᱨᱟᱜ ᱠᱟᱛᱷᱟ ᱪᱮᱫ ᱞᱮᱠᱟᱢ ᱟᱸᱡᱚᱢ ᱫᱟ, ᱫᱤᱱᱟᱹᱢ ᱫᱤᱱ ᱡᱩᱫᱤ ᱤᱥᱥᱚᱨᱟᱜ ᱠᱟᱛᱷᱟ ᱯᱮ ᱯᱟᱲᱦᱟᱣᱮᱫ ᱠᱟᱱ ᱠᱷᱟᱡ, ᱫᱤᱱᱟᱹᱢ ᱜᱮ ᱯᱟᱲᱦᱟᱣ ᱯᱮ᱾ ᱚᱱᱟ ᱢᱚᱱ ᱚᱱᱛᱚᱨ ᱨᱮᱢ ᱦᱩᱫᱤᱥᱮᱫ ᱠᱟᱱ ᱠᱷᱟᱡ, ᱡᱟᱣ ᱜᱷᱟᱹᱲᱤᱡ ᱚᱱᱟ ᱫᱤᱥᱟᱹᱭ ᱢᱮ, ᱛᱚᱵᱮ ᱤᱥᱥᱚᱨ ᱟᱢ ᱛᱩᱞᱩᱡ ᱥᱚᱸᱜᱮ ᱥᱚᱸᱜᱮ ᱛᱮᱭ ᱛᱟᱦᱮᱱ ᱠᱟᱱᱟ᱾ ᱪᱮᱫ ᱞᱮᱠᱟ ᱢᱚᱥᱮ ᱛᱩᱞᱩᱡ ᱮ ᱛᱟᱦᱮᱱ ᱠᱟᱱ ᱛᱟᱦᱮᱸᱫ, ᱚᱱᱠᱟ ᱟᱢ ᱛᱩᱞᱩᱡ ᱦᱚᱸᱭ ᱛᱟᱦᱮᱱᱟ᱾ ᱟᱨ ᱫᱷᱟᱹᱨᱛᱤ ᱨᱮᱭᱟᱜ ᱚᱱᱟ ᱛᱟᱠᱞᱤᱯ ᱠᱷᱚᱱ, ᱚᱱᱟ ᱦᱟᱨᱚᱱ ᱟᱨ ᱪᱤᱱᱛᱟᱹ ᱠᱷᱚᱱ ᱟᱢᱮ ᱵᱟᱧᱪᱟᱣ ᱢᱮᱭᱟ᱾ ᱟᱫᱚ ᱛᱚᱵᱮ ᱱᱚᱝᱠᱟ ᱞᱮᱜᱟᱭ ᱢᱮ, ᱟᱢ ᱦᱚᱸ ᱛᱮᱦᱮᱧ ᱤᱥᱥᱚᱨᱮ ᱩᱰᱩᱝ ᱢᱮᱭᱟ ᱚᱱᱟ ᱠᱷᱚᱡ᱾ ᱩᱱᱟᱹᱜ ᱮ ᱩᱰᱩᱝ ᱠᱮᱫ ᱠᱚᱣᱟ, ᱟᱢ ᱦᱚᱸᱭ ᱩᱰᱩᱝ ᱢᱮᱭᱟ᱾ ᱪᱮᱫᱟᱜ ᱛᱮ ᱫᱟᱭᱟ ᱢᱮᱱᱟᱜᱼᱟ᱾ ᱟᱢ ᱫᱚ ᱱᱚᱣᱟ ᱫᱷᱟᱹᱨᱛᱤ ᱨᱮ ᱢᱟᱱᱣᱟ ᱨᱩᱯ ᱛᱮᱭ ᱠᱩᱞ ᱠᱟᱜ ᱢᱮᱭᱟ, ᱥᱤᱨᱡᱟᱹᱣ ᱠᱟᱜ ᱢᱮᱭᱟᱭ ᱩᱱᱤ᱾ ᱢᱤᱫᱴᱮᱡ ᱡᱟᱹᱨᱩᱲ ᱢᱚᱛᱞᱚᱵ ᱢᱮᱱᱟᱜᱼᱟ᱾ ᱜᱷᱟᱨᱚᱸᱡᱽ ᱨᱮᱭᱟᱜ ᱛᱤᱱᱟᱹᱜ ᱡᱤᱱᱤᱥ ᱠᱚ ᱛᱮᱦᱮᱧ ᱟᱢᱮᱢ ᱧᱮᱞ ᱫᱟ, ᱟᱢᱟᱜ ᱜᱷᱟᱨᱚᱸᱡᱽ ᱨᱮ, ᱟᱢᱟᱜ ᱚᱲᱟᱜ ᱨᱮ, ᱟᱵᱚ ᱚᱲᱟᱜ ᱨᱮ ᱚᱠᱟ ᱠᱚ ᱡᱤᱱᱤᱥ ᱠᱚ ᱢᱮᱱᱟᱜ, ᱢᱤᱢᱤᱫ ᱡᱤᱱᱤᱥ ᱡᱟᱹᱨᱩᱲᱟᱜ ᱞᱟᱹᱠᱛᱤ ᱡᱤᱱᱤᱥ ᱞᱟᱹᱜᱤᱫ ᱠᱟᱱᱟ᱾ ᱟᱵᱚ ᱞᱟᱹᱜᱤᱫ ᱚᱱᱟ ᱞᱟᱹᱠᱛᱤᱣᱟᱜ ᱠᱟᱱᱟ, ᱟᱹᱰᱤ ᱡᱟᱹᱨᱩᱲᱟᱜ ᱠᱟᱱᱟ᱾ ᱚᱱᱟ ᱵᱟᱝᱠᱷᱟᱡ ᱟᱵᱚᱣᱟᱜ ᱵᱟᱝ ᱦᱩᱭ ᱫᱟᱲᱮᱭᱟᱜᱼᱟ᱾ ᱢᱤᱫᱴᱮᱱ ᱦᱚᱸ ᱚᱠᱟᱡᱽ ᱫᱚ ᱵᱟᱝ, ᱡᱚᱛᱚ ᱜᱮ ᱠᱟᱡᱽ ᱨᱮᱭᱟᱜ ᱠᱟᱱᱟ, ᱢᱮᱛᱟᱜ ᱢᱮ ᱞᱟᱹᱠᱛᱤ ᱡᱤᱱᱤᱥ ᱠᱟᱱᱟ ᱚᱱᱟ᱾ ᱟᱨ ᱚᱱᱟ ᱫᱚ ᱟᱵᱚᱣᱟᱜ ᱠᱟᱢ ᱨᱮᱵᱚᱱ ᱞᱟᱜᱟᱣ ᱮᱫᱟ᱾ ᱚᱱᱠᱟ ᱜᱮ ᱤᱥᱥᱚᱨ ᱨᱮᱱ ᱟᱵᱚ ᱡᱟᱹᱨᱩᱲ ᱠᱩᱡ ᱠᱟᱱᱟ ᱵᱚᱱ᱾ ᱩᱱᱤ ᱞᱟᱹᱜᱤᱫ ᱛᱮ ᱟᱵᱚ ᱟᱹᱰᱤ ᱡᱟᱹᱨᱩᱲᱟᱱ ᱠᱚ ᱠᱟᱱᱟ ᱵᱚᱱ᱾ ᱚᱱᱟ ᱤᱭᱟᱹᱛᱮ ᱟᱵᱚ ᱨᱮᱭ ᱫᱟᱭᱟᱜᱼᱟ᱾ ᱟᱫᱚ ᱩᱱᱤᱭᱟᱜ ᱦᱚᱨ ᱛᱮ ᱟᱢ ᱛᱟᱲᱟᱢ ᱢᱮ, ᱩᱱᱤᱭᱟᱜ ᱠᱟᱛᱷᱟ ᱠᱚ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱫᱤᱱᱟᱹᱢ ᱜᱮ ᱤᱥᱥᱚᱨᱟᱜ ᱠᱟᱛᱷᱟ ᱯᱟᱲᱦᱟᱣ ᱥᱮ ᱟᱸᱡᱚᱢ ᱟᱨ ᱢᱚᱱ ᱚᱱᱛᱚᱨ ᱨᱮ ᱚᱱᱟ ᱫᱚᱦᱚ ᱫᱚ ᱟᱹᱰᱤ ᱡᱟᱹᱨᱩᱲ ᱠᱟᱱᱟ᱾ ᱪᱮᱫᱟᱜ ᱛᱮ ᱤᱥᱥᱚᱨ ᱫᱚ ᱚᱱᱠᱟᱱ ᱠᱚᱜᱮᱭ ᱥᱮᱸᱫᱽᱨᱟᱭᱮᱫ ᱠᱚ ᱠᱟᱱᱟ᱾ ᱱᱚᱣᱟ ᱫᱷᱟᱹᱨᱛᱤ ᱨᱮ ᱢᱤᱢᱤᱫ ᱢᱟᱱᱣᱟ ᱠᱚᱭ ᱠᱩᱞ ᱠᱟᱜ ᱠᱚᱣᱟ᱾ ᱪᱮᱫ ᱠᱚ ᱪᱤᱠᱟᱭᱮᱫᱟ, ᱢᱮᱛᱟᱜ ᱢᱮ, ᱪᱮᱫ ᱵᱚᱱ ᱪᱤᱠᱟᱭᱮᱫᱟ ᱛᱮᱦᱮᱧ, ᱚᱱᱟ ᱠᱚᱭ ᱧᱮᱞᱮᱫ ᱵᱚᱱ ᱠᱟᱱᱟ ᱟᱵᱚ᱾ ᱟᱫᱚ ᱡᱩᱫᱤ ᱮᱴᱟᱜ ᱮᱴᱟᱜ ᱜᱮᱢ ᱟᱸᱡᱚᱢᱟ, ᱟᱭᱢᱟ ᱦᱚᱲᱟᱜ ᱟᱭᱢᱟ ᱨᱚᱠᱚᱢᱟᱜ ᱠᱟᱛᱷᱟ ᱛᱮᱦᱮᱧᱮᱢ ᱟᱸᱡᱚᱢᱟ, ᱦᱟᱸᱰᱮ ᱦᱟᱱᱟ ᱠᱚ ᱨᱚᱲ ᱮᱫᱟ, ᱦᱟᱸᱰᱮ ᱦᱟᱱᱟ ᱠᱚ ᱯᱟᱲᱦᱟᱣ ᱮᱫᱟ, ᱦᱟᱸᱰᱮ ᱦᱟᱱᱠᱟᱱᱟᱜ ᱠᱚ ᱠᱟᱹᱢᱤᱭᱮᱫᱟ, ᱟᱫᱚ ᱚᱱᱟ ᱞᱮᱠᱟᱜᱮ ᱡᱩᱫᱤ ᱟᱢᱮᱢ ᱵᱟᱹᱲᱤᱡᱟᱜ ᱥᱮᱫ ᱮᱢ ᱪᱟᱞᱟᱜ ᱠᱷᱟᱡ, ᱟᱢᱟᱜ ᱡᱤᱭᱚᱱ ᱨᱮᱫᱚ ᱚᱱᱟ ᱵᱟᱹᱲᱤᱡᱟᱜ ᱜᱮᱢ ᱪᱮᱫᱟ, ᱵᱟᱹᱲᱤᱡᱟᱜ ᱜᱮᱢ ᱪᱤᱠᱟᱭᱟ ᱟᱢ ᱦᱚᱸ᱾ ᱚᱱᱟ ᱤᱭᱟᱹᱛᱮ ᱚᱱᱟ ᱠᱷᱚᱡ ᱟᱢ ᱴᱷᱮᱡ ᱚᱠᱚᱭ ᱪᱮᱫ ᱮ ᱨᱚᱲ ᱮᱫᱟ, ᱚᱱᱟ ᱵᱟᱵᱚᱛ ᱨᱮ ᱠᱷᱟᱹᱱᱫᱽᱨᱤᱧ ᱛᱮ ᱦᱩᱫᱤᱥ ᱞᱮᱢ ᱟᱨ ᱵᱩᱡᱷᱟᱹᱣ ᱢᱮ, ᱟᱨ ᱚᱱᱠᱟ ᱞᱮᱠᱟ ᱟᱢ ᱛᱟᱲᱟᱢ ᱢᱮ᱾ ᱛᱮᱦᱮᱧ ᱟᱢ ᱞᱟᱹᱜᱤᱫ ᱡᱟᱹᱨᱩᱲᱟᱜ ᱠᱟᱱᱟ᱾ ᱚᱠᱚᱭ ᱪᱚ ᱪᱮᱫ ᱠᱟᱛᱷᱟᱭ ᱢᱮᱛᱟᱜ ᱢᱮᱭᱟ, ᱟᱨ ᱚᱱᱟ ᱫᱚ ᱨᱟᱸᱜᱟᱣ ᱨᱮᱭᱟᱜ ᱠᱟᱛᱷᱟ ᱠᱟᱱᱟ, ᱚᱱᱟ ᱫᱚ ᱡᱷᱚᱜᱽᱲᱟᱜ ᱞᱟᱹᱜᱤᱫ ᱠᱟᱛᱷᱟ ᱠᱟᱱᱟ, ᱚᱱᱟ ᱫᱚ ᱟᱭᱢᱟ ᱫᱤᱱ ᱩᱥᱟᱹᱫᱚᱜ ᱨᱮᱭᱟᱜ ᱠᱟᱛᱷᱟ ᱠᱟᱱᱟ᱾ ᱚᱱᱠᱟᱱᱟᱜ ᱠᱟᱛᱷᱟ ᱠᱚ ᱛᱮᱦᱮᱧ ᱟᱸᱡᱚᱢ ᱠᱟᱛᱮ ᱦᱩᱫᱤᱥ ᱞᱮᱢ ᱟᱢ, ᱡᱮ ᱠᱤ ᱤᱧ ᱞᱟᱹᱜᱤᱫ ᱡᱟᱹᱨᱩᱲᱟᱜ ᱠᱟᱱᱟ ᱥᱮ ᱵᱟᱝ ᱠᱟᱱᱟ, ᱤᱥᱥᱚᱨᱟᱜ ᱠᱟᱛᱷᱟ ᱠᱷᱚᱡ ᱠᱟᱱᱟ ᱥᱮ ᱵᱟᱝ, ᱥᱚᱥᱛᱚᱨ ᱨᱮᱭᱟᱜ ᱠᱟᱛᱷᱟ ᱠᱷᱚᱡ ᱠᱟᱱᱟ ᱥᱮ ᱵᱟᱝ, ᱚᱱᱟ ᱤᱧ ᱞᱟᱹᱜᱤᱫ ᱤᱥᱥᱚᱨᱟᱜ ᱥᱟᱨᱦᱟᱣ ᱦᱩᱭᱩᱜ ᱠᱟᱱᱟ ᱥᱮ ᱵᱟᱝ, ᱚᱱᱟ ᱵᱟᱵᱚᱛ ᱨᱮ ᱟᱢ ᱦᱩᱫᱤᱥ ᱞᱮᱢ ᱟᱨ ᱚᱱᱠᱟ ᱪᱤᱠᱟᱭ ᱢᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱫᱚ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱤᱦᱤᱧ ᱟᱢ ᱨᱮ ᱚᱠᱟ ᱱᱚᱣᱟ ᱢᱟᱹᱥᱤ ᱡᱤᱭᱚᱱ ᱨᱮ ᱛᱟᱦᱮᱸ ᱠᱟᱛᱮ ᱟᱹᱰᱤ ᱟᱭᱢᱟ ᱨᱚᱠᱚᱢᱟᱜ ᱨᱩᱠᱟᱣᱟᱴ ᱠᱟᱛᱮ ᱟᱢ ᱢᱤᱫᱴᱮᱱ ᱦᱩᱫᱤᱥ ᱨᱮᱭᱟᱜ ᱨᱳᱜᱽ ᱛᱮᱢ ᱡᱟᱹᱵᱩᱱ ᱠᱟᱱ, ᱦᱩᱫᱤᱥ ᱨᱮᱭᱟᱜ ᱨᱳᱜᱽ ᱛᱮ ᱟᱢ ᱠᱚᱵᱚᱨ ᱨᱮᱢ ᱵᱚᱞᱚ ᱠᱟᱱ, ᱦᱩᱫᱤᱥ ᱨᱮᱭᱟᱜ ᱜᱩᱯᱷᱟ ᱨᱮ ᱟᱢᱮᱢ ᱵᱚᱞᱚ ᱠᱟᱱᱟ, ᱟᱨ ᱵᱷᱟᱵᱽᱱᱟ ᱪᱤᱱᱛᱟᱹ ᱨᱮᱭᱟᱜ ᱟᱢ ᱫᱚ ᱠᱟᱹᱛ ᱚᱲᱟᱜ ᱨᱮᱢ ᱵᱚᱞᱚ ᱠᱟᱱᱟ, ᱚᱱᱟ ᱠᱷᱚᱡ ᱛᱮᱦᱮᱧ ᱤᱥᱥᱚᱨ ᱟᱢᱮ ᱩᱰᱩᱝ ᱢᱮᱭᱟ᱾ ᱟᱢ ᱩᱱᱤ ᱯᱚᱞᱩᱥ ᱟᱨ ᱥᱤᱞᱟᱥ ᱞᱮᱠᱟ ᱤᱥᱥᱚᱨᱟᱜ ᱠᱟᱛᱷᱟ ᱨᱮ ᱛᱟᱲᱟᱢ ᱞᱟᱹᱜᱤᱫ ᱪᱮᱫ ᱢᱮ᱾ ᱩᱱᱤ ᱫᱟᱱᱤᱭᱮᱞ ᱞᱮᱠᱟ ᱤᱥᱥᱚᱨ ᱴᱷᱮᱡ ᱠᱚᱭ ᱡᱚᱝ ᱪᱮᱫ ᱢᱮ᱾ ᱩᱱᱤ ᱞᱟᱡᱟᱨ ᱪᱮᱫ ᱞᱮᱠᱟ ᱵᱤᱥᱣᱟᱹᱥ ᱛᱟᱦᱮᱸ ᱠᱟᱱ ᱛᱟᱭᱟ, ᱚᱱᱠᱟ ᱵᱤᱥᱣᱟᱹᱥ ᱟᱢ ᱦᱚᱸ ᱪᱮᱫ ᱢᱮ᱾ ᱛᱚᱵᱮ ᱤᱥᱥᱚᱨᱟᱜ ᱫᱩᱞᱟᱹᱲ ᱟᱢ ᱛᱩᱞᱩᱡ ᱠᱷᱟᱹᱴᱤ ᱜᱮ ᱛᱟᱦᱮᱱᱟ, ᱟᱢ ᱚᱱᱟ ᱛᱟᱠᱞᱤᱯ ᱠᱷᱚᱡ ᱩᱰᱩᱝ ᱢᱮ ᱞᱟᱹᱜᱤᱫ, ᱚᱱᱟ ᱫᱟᱸᱫᱤᱨ ᱠᱷᱚᱡ, ᱚᱱᱟ ᱫᱚ ᱵᱷᱟᱵᱽᱱᱟ ᱨᱮᱭᱟᱜ ᱫᱟᱸᱫᱤᱨ ᱠᱷᱚᱡ ᱛᱮᱦᱮᱧ ᱟᱢᱮ ᱩᱰᱩᱝ ᱢᱮᱭᱟ, ᱟᱨᱮ ᱫᱟᱭᱟᱢᱟ, ᱟᱨᱮ ᱟᱹᱭᱩᱨ, ᱟᱨᱮ ᱥᱩᱛᱩᱜ ᱢᱮᱭᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱨᱮ ᱛᱤᱱᱟᱹᱜ ᱟᱯᱮ ᱱᱮᱦᱚᱨ ᱯᱮ ᱫᱚᱦᱚ ᱟᱠᱟᱫ, ᱟᱯᱮ ᱡᱚᱛᱚ ᱠᱚ ᱛᱩᱞᱩᱡ, ᱟᱯᱮᱭᱟᱜ ᱜᱷᱟᱨᱚᱸᱡᱽ ᱛᱩᱞᱩᱡ, ᱟᱯᱮ ᱨᱮᱱ ᱜᱤᱫᱽᱨᱟᱹ ᱠᱚ ᱛᱩᱞᱩᱡ ᱤᱥᱥᱚᱨᱟᱜ ᱫᱟᱭᱟ ᱟᱨ ᱫᱩᱞᱟᱹᱲ ᱡᱮᱢᱚᱱ ᱛᱟᱦᱮᱱ, ᱟᱨ ᱡᱟᱣᱜᱮ ᱡᱟᱢᱟᱲ ᱠᱟᱱ ᱛᱟᱦᱮᱱ ᱛᱟᱵᱚᱱ ᱯᱮ᱾ ᱟᱯᱮ ᱞᱟᱹᱜᱤᱫ ᱡᱟᱣᱜᱮᱞᱮ ᱠᱚᱭ ᱡᱚᱝ ᱫᱟ, ᱟᱯᱮ ᱦᱚᱸ ᱡᱟᱢᱟᱲ ᱠᱟᱛᱮ ᱛᱟᱦᱮᱱ ᱛᱟᱵᱚᱱ ᱯᱮ᱾ ᱡᱩᱫᱤ ᱟᱢ ᱦᱚᱸ ᱟᱢᱟᱜ ᱜᱷᱟᱨᱚᱸᱡᱽ ᱵᱟᱵᱚᱛ ᱨᱮ ᱥᱮ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮᱭᱟ, ᱥᱮ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱟᱨ ᱠᱚᱭ ᱡᱚᱝ ᱡᱤᱭᱚᱱ ᱠᱷᱮᱢᱟᱣ ᱥᱟᱱᱟᱭᱮᱫ ᱢᱮ ᱠᱟᱱᱟ, ᱥᱮ ᱟᱢᱮᱢ ᱵᱤᱥᱣᱟᱹᱥᱚᱜ ᱠᱟᱱᱟ ᱠᱚᱭ ᱡᱚᱝ ᱦᱚᱛᱮ ᱛᱮ ᱤᱧᱤᱧ ᱵᱟᱧᱪᱟᱣ ᱤᱧ ᱧᱟᱢᱟ, ᱫᱟᱭᱟ ᱟᱨ ᱫᱩᱞᱟᱹᱲ ᱤᱥᱚᱨᱟᱜ ᱤᱧ ᱧᱟᱢᱟ ᱤᱧ, ᱟᱨ ᱠᱟᱛᱷᱟ ᱠᱚ ᱟᱭᱢᱟᱧ ᱪᱮᱫ ᱫᱟᱲᱮᱭᱟᱜᱼᱟ, ᱟᱨ ᱱᱚᱣᱟ ᱛᱟᱠᱞᱤᱯ ᱠᱷᱚᱡ ᱤᱧ ᱦᱚᱸ ᱵᱟᱧᱪᱟᱜ ᱨᱮᱭᱟᱜ ᱠᱚᱭᱡᱚᱝ ᱨᱮᱭᱟᱜ ᱫᱟᱲᱮ ᱛᱮ ᱤᱧ ᱦᱚᱸ ᱡᱮᱢᱚᱱᱤᱧ ᱧᱟᱢ᱾ ᱟᱫᱚ ᱟᱢᱟᱜ ᱡᱩᱫᱤ ᱡᱟᱦᱟᱱᱟᱜ ᱱᱮᱦᱚᱨ ᱢᱮᱱᱟᱜ ᱠᱷᱟᱡ, ᱧᱮᱞᱚᱜ ᱠᱟᱱ ᱱᱚᱢᱵᱚᱨ ᱨᱮ ᱠᱚᱞ ᱠᱟᱛᱮᱡ ᱥᱮ ᱯᱷᱳᱱ ᱠᱟᱛᱮᱡ ᱨᱮᱡᱤᱥᱴᱨᱮᱥᱚᱱ ᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱞᱟᱜᱟᱛᱟᱨ 24 ᱜᱷᱚᱱᱴᱟ ᱠᱚᱭᱡᱚᱝ ᱨᱮ ᱞᱟᱜᱟᱛᱟᱨ 1 ᱥᱟᱞ ᱦᱟᱹᱵᱤᱡ ᱟᱢ ᱞᱟᱹᱜᱤᱫ ᱠᱚᱭᱡᱚᱝ ᱦᱩᱭᱩᱜᱼᱟ, ᱟᱨ ᱞᱮ ᱡᱤᱢᱟᱹ ᱢᱮᱭᱟ ᱤᱥᱚᱨ ᱴᱷᱮᱡ ᱡᱚᱛᱚ ᱠᱚᱵᱚᱱ ᱠᱚᱭᱡᱚᱝᱟ᱾ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱚᱨᱮ ᱥᱟᱨᱦᱟᱣ ᱠᱚᱜ ᱢᱟ, ᱩᱱᱤᱭᱟᱜ ᱢᱚᱦᱤᱢᱟ ᱦᱩᱭᱩᱜ ᱛᱟᱭ, ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱭ᱾